ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱨᱟᱡᱽᱜᱳᱵᱤᱱᱫᱚᱯᱩᱨ ᱵᱚᱱᱚᱛ ᱨᱮᱱᱟᱜ ᱵᱟᱥᱩᱱᱫᱮᱵᱟ ᱟᱛᱳ ᱨᱮ ᱦᱟᱹᱛᱤᱭᱟᱜ ᱩᱛᱯᱟᱛ ᱠᱟᱹᱢᱤᱛᱮ ᱯᱮᱭᱟ ᱜᱷᱟᱨᱚᱸᱡᱽ ᱨᱮᱱ ᱦᱚᱲ ᱠᱚᱣᱟᱜ ᱚᱲᱟᱜ ᱠᱚ ᱨᱟᱹᱯᱩᱫ ᱟᱠᱟᱫᱟ, ᱡᱟᱦᱟᱸ ᱠᱷᱟᱹᱛᱤᱨ ᱩᱱᱠᱩ ᱯᱮᱭᱟ ᱜᱷᱟᱨᱚᱸᱡᱽ ᱨᱮᱱ ᱦᱚᱲ ᱠᱚ ᱟᱹᱰᱤ ᱟᱱᱟᱴ ᱛᱟᱞᱟᱛᱮ ᱡᱤᱭᱚᱱ ᱠᱚ ᱠᱷᱟᱸᱰᱟᱣ ᱮᱫᱟ᱾ ᱚᱱᱟᱛᱮ ᱩᱱᱠᱩ ᱠᱚᱣᱟᱜ ᱟᱥ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱧᱟᱢᱚᱜ ᱢᱟ ᱢᱮᱱᱛᱮ, ᱟᱨ ᱟᱥᱚᱜ ᱠᱟᱱᱟ ᱠᱚ ᱫᱟᱨᱟᱭ ᱠᱟᱱ ᱫᱤᱱ ᱨᱮ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱧᱟᱢ ᱠᱟᱛᱮ ᱱᱟᱯᱟᱭ ᱥᱟᱹᱦᱤᱡ ᱛᱮ ᱟᱠᱚᱣᱟᱜ ᱡᱤᱵᱚᱱ ᱠᱚ ᱠᱷᱟᱸᱰᱟᱣ ᱫᱟᱲᱮᱭᱟᱜᱼᱟ᱾ ᱦᱟᱹᱛᱤ ᱫᱚ ᱱᱚᱜᱼᱚᱭ ᱚᱲᱟᱜ ᱠᱚ ᱱᱚᱝᱠᱟ ᱟᱹᱰᱤᱜᱟᱱ ᱨᱟᱹᱯᱩᱫ ᱵᱟᱲᱟ ᱠᱮᱜᱼᱟᱭ᱾ ᱛᱟᱨᱯᱚᱨᱮ ᱟᱨ ᱜᱤᱫᱽᱨᱟᱹ ᱯᱤᱫᱽᱨᱟᱹ ᱩᱰᱩᱠ ᱠᱟᱛᱮ ᱟᱹᱰᱤᱜᱟᱱ ᱠᱚᱥᱴᱚ ᱞᱮ ᱵᱩᱡᱷᱟᱹᱣ ᱠᱮᱜᱼᱟ, ᱟᱹᱰᱤ ᱠᱚᱥᱴᱚ ᱛᱮᱞᱮ ᱩᱰᱩᱠᱮᱱᱟ᱾ ᱡᱮᱦᱳᱠ ᱜᱚᱡᱚᱜ ᱯᱚᱡᱤᱥᱚᱱ ᱨᱮᱞᱮ ᱛᱟᱦᱮᱸ ᱠᱟᱱ ᱛᱟᱦᱮᱸᱫ᱾ ᱦᱳᱭ ᱜᱚᱢᱠᱮ, ᱱᱚᱰᱮ ᱯᱷᱚᱨᱮᱥᱴᱟᱨ ᱠᱚ ᱥᱮᱴᱮᱨ ᱞᱮᱱᱟ ᱥᱮ ᱵᱟᱝ? ᱯᱷᱚᱨᱮᱥᱴᱟᱨ ᱠᱚ ᱥᱮᱴᱮᱨ ᱞᱮᱱᱟ, ᱤᱱᱟᱹ ᱟᱹᱰᱤ ᱛᱟᱭᱚᱢ ᱯᱚᱨᱮ ᱠᱚ ᱦᱮᱡ ᱟᱠᱟᱱᱟ ᱩᱱᱠᱩ ᱫᱚ᱾ ᱦᱳᱭ, ᱪᱮᱫ ᱠᱚ ᱞᱟᱹᱭ ᱠᱮᱜᱼᱟ? ᱟᱫᱚ ᱩᱱᱠᱩ ᱠᱚ ᱞᱟᱹᱭ ᱠᱮᱜᱼᱟ, ᱡᱮᱦᱳᱠ ᱠᱚ ᱞᱟᱜᱟ ᱵᱟᱲᱟ ᱠᱮᱫ ᱛᱮ ᱡᱮᱦᱳᱠ ᱥᱟᱦᱟ ᱪᱟᱞᱟᱣ ᱟᱠᱟᱱᱟ᱾ ᱦᱳᱭ, ᱟᱨ ᱚᱱᱟ ᱨᱮᱱᱟᱜ ᱠᱟᱹᱣᱰᱤ ᱠᱚᱯᱮ ᱧᱟᱢᱟ ᱥᱮ ᱵᱟᱝᱟ, ᱪᱮᱫ ᱠᱚ ᱞᱟᱹᱭ ᱠᱟᱜᱼᱟ ᱩᱱᱠᱩ ᱫᱚ? ᱟᱫᱚ ᱠᱟᱹᱣᱰᱤ ᱢᱟᱠᱚ ᱞᱟᱹᱭ ᱠᱟᱜᱼᱟ ᱱᱟᱜ, ᱧᱟᱢ ᱜᱮ ᱦᱟᱸᱜ ᱠᱚ ᱞᱟᱹᱭᱮᱜᱼᱟ᱾ ᱛᱚ ᱚᱱᱟ ᱛᱤᱥ ᱟᱱᱟ ᱞᱮ ᱧᱟᱢᱟ ᱱᱟᱜ, ᱚᱱᱟ ᱦᱚᱸ ᱵᱟᱝ ᱞᱟᱹᱭᱩᱜ ᱠᱟᱱᱟ᱾ ᱵᱟᱞᱮ ᱧᱟᱢ ᱠᱷᱟᱱ ᱫᱚ ᱟᱫᱚ ᱱᱚᱣᱟ ᱥᱚᱨᱠᱟᱨ ᱛᱚᱨᱚᱯ ᱛᱮ ᱟᱞᱮ ᱠᱟᱹᱴᱤᱡ ᱠᱷᱚᱡᱚᱜ ᱠᱟᱱ ᱛᱟᱦᱮᱸᱫ ᱞᱮ, ᱱᱚᱣᱟ ᱚᱲᱟᱜ ᱫᱩᱣᱟᱹᱨ ᱵᱟᱠᱷᱨᱟ ᱛᱮ ᱠᱟᱹᱴᱤᱡ ᱞᱮ ᱧᱟᱢ᱾